ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ 1996 ᱥᱟᱹᱦᱤᱛ ᱨᱮ ᱵᱚᱰᱳ ᱴᱷᱮᱱ ᱠᱷᱚᱱ 48 ᱜᱚᱴᱟᱝ ᱟᱹᱫᱤᱵᱟᱹᱥᱤ ᱡᱩᱣᱟᱹᱱ ᱠᱚ ᱡᱤᱭᱟᱹᱛ ᱞᱮᱱ ᱛᱟᱦᱮᱸᱫ᱾ ᱟᱨ ᱚᱱᱟ ᱩᱭᱦᱟᱹᱨ ᱠᱟᱛᱮ ᱜᱮ ᱛᱮᱦᱮᱧ ᱟᱥᱟᱢ ᱯᱚᱱᱚᱛ ᱠᱳᱠᱨᱟᱡᱷᱟᱨ ᱡᱮᱞᱟ ᱨᱮᱱᱟᱜ ᱪᱮᱠᱟᱫᱟᱱᱤ ᱟᱛᱳ ᱨᱮ ᱟᱥᱩ, BCFA, ᱚᱱᱟ ᱥᱟᱶᱛᱮ ᱠᱚ ᱛᱟᱦᱮᱸ ᱠᱟᱱᱟ ACMA, AASAA, ᱩᱱᱠᱩᱣᱟᱜ ᱢᱟᱹᱱ ᱟᱸᱡᱽᱞᱮ ᱠᱚ ᱪᱟᱞᱟᱜ ᱠᱚᱣᱟ, ᱩᱱᱠᱩᱣᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱢᱟᱹᱱ ᱟᱸᱡᱽᱞᱮ ᱠᱚ ᱪᱟᱞᱟᱜ ᱠᱚᱣᱟ᱾ ᱟᱥᱟᱢ ᱯᱚᱱᱚᱛ ᱨᱮᱱᱟᱜ ᱯᱮᱭᱟ ᱡᱮᱞᱟ ᱨᱮ 1996 ᱥᱟᱹᱦᱤᱛ ᱨᱮ ᱵᱚᱰᱳ ᱟᱨ ᱟᱹᱫᱤᱵᱟᱹᱥᱤ ᱜᱚᱱᱚᱴᱷᱚᱱ ᱠᱚ ᱛᱟᱞᱟᱨᱮ ᱦᱩᱭ ᱞᱮᱱᱟ ᱞᱟᱲᱦᱟᱭ, ᱡᱟᱦᱟᱸ ᱞᱟᱲᱦᱟᱭ ᱛᱮ ᱟᱹᱫᱤᱵᱟᱹᱥᱤ ᱜᱚᱱᱚᱴᱷᱚᱱ ᱨᱮᱱ 48 ᱡᱚᱱ ᱦᱚᱲ ᱠᱚ ᱥᱚᱦᱤᱫ ᱞᱮᱱᱟ᱾ ᱟᱨ ᱚᱱᱟ ᱩᱭᱦᱟᱹᱨ ᱵᱷᱟᱵᱽᱱᱟ ᱠᱟᱛᱮᱫ ᱜᱮ ᱱᱤᱛ ᱨᱮᱦᱚᱸ ᱟᱥᱟᱢ ᱨᱮᱱ ᱢᱚᱬᱮ ᱜᱚᱴᱮᱡ ᱜᱚᱱᱚᱴᱷᱚᱱ ᱢᱮᱱᱫᱚ Adivasi Cobra Military of Assam, Birsa Commander Force, All Adivasi Student Association of Assam, All Santal Student Union ᱞᱮᱠᱟᱱ ᱟᱭᱢᱟ ᱜᱚᱱᱚᱴᱷᱚᱱ ᱜᱮ ᱩᱱᱠᱩᱣᱟᱜ ᱥᱚᱦᱤᱫ ᱢᱟᱦᱟ ᱠᱚ ᱢᱟᱱᱟᱣ ᱵᱟᱛᱟᱣ ᱟᱹᱜᱩᱭᱮᱫᱼᱟ᱾ ᱟᱨ ᱚᱱᱠᱟ ᱞᱮᱠᱟ ᱜᱮ ᱛᱮᱦᱮᱧ ᱫᱚ ᱟᱥᱟᱢ ᱯᱚᱱᱚᱛ ᱠᱚᱠᱨᱟᱡᱷᱟᱨ ᱦᱚᱱᱚᱛ ᱨᱮᱱᱟᱜ ᱪᱮᱠᱟᱫᱟᱱᱤ ᱟᱛᱳ ᱨᱮ 1996 ᱥᱟᱹᱦᱤᱛ ᱨᱮ ᱡᱟᱦᱟᱸ ᱜᱷᱚᱴᱚᱱ ᱜᱷᱚᱴᱟᱣ ᱞᱮᱱᱟ, ᱡᱟᱦᱟᱸ ᱫᱚ ᱟᱹᱫᱤᱵᱟᱹᱥᱤ ᱜᱚᱱᱚᱴᱷᱚᱱ ᱨᱮᱱ 48 ᱜᱚᱴᱟᱝ ᱠᱚ ᱥᱚᱦᱤᱫ ᱞᱮᱱᱟ, ᱩᱱᱠᱩ ᱩᱭᱦᱟᱹᱨ ᱵᱷᱟᱵᱽᱱᱟ ᱠᱟᱛᱮᱫ ᱜᱮ ᱢᱤᱫ ᱢᱟᱦᱟ ᱨᱮᱱᱟᱜ ᱥᱨᱚᱫᱷᱟᱧᱡᱚᱞᱤ ᱟᱠᱷᱲᱟ ᱠᱚ ᱢᱟᱱᱟᱣ ᱵᱟᱛᱟᱣ ᱠᱮᱫᱼᱟ, ᱡᱟᱦᱟᱸ ᱫᱚ ᱚᱱᱟ ᱥᱨᱚᱫᱷᱟᱧᱡᱚᱞᱤ ᱟᱠᱷᱲᱟ ᱨᱮ ᱢᱚᱬᱮ ᱜᱚᱴᱟᱝ ᱜᱚᱱᱚᱴᱷᱚᱱ ᱨᱤᱱ ᱟᱹᱜᱩᱣᱟᱱ ᱜᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱱᱚᱣᱟ ᱠᱳᱠᱲᱟᱡᱷᱟᱲ ᱡᱤᱞᱟ ᱨᱮ ᱢᱮᱱᱟᱜ ᱜᱚᱥᱟᱭᱜᱟᱸᱣ ᱥᱟᱵ ᱰᱤᱵᱷᱤᱥᱚᱱ ᱞᱟᱛᱟᱨ ᱨᱮᱭᱟᱜ ᱪᱮᱠᱟᱫᱟᱱᱤ ᱟᱛᱳ ᱨᱮ ᱪᱟᱞᱟᱣᱮᱱ 1996 ᱥᱟᱞ ᱨᱮᱭᱟᱜ ᱢᱮ ᱨᱮᱭᱟᱜ 16 ᱛᱟᱹᱨᱤᱠᱷ ᱨᱮ ᱚᱠᱟᱴᱟᱜ ᱵᱳᱨᱳ ᱟᱨ ᱥᱟᱱᱛᱟᱞ ᱛᱟᱞᱟᱨᱮ ᱢᱤᱫᱴᱮᱱ ᱥᱚᱝᱜᱷᱚᱨᱥᱚ ᱦᱩᱭ ᱞᱮᱱ ᱥᱮ ᱞᱟᱹᱲᱦᱟᱹᱭ ᱦᱩᱭ ᱞᱮᱱ, ᱚᱱᱟ ᱞᱟᱹᱲᱦᱟᱹᱭ ᱨᱮᱭᱟᱜ ᱯᱚᱨᱤᱱᱚᱛᱤ ᱛᱮ ᱥᱮ ᱚᱱᱟ ᱫᱩᱨᱞᱚᱭ ᱚᱠᱛᱮ ᱨᱮ 48 ᱡᱚᱱ ᱦᱚᱲ ᱢᱤᱫ ᱫᱤᱱ ᱨᱮᱠᱚ ᱦᱮᱞᱮᱡ ᱜᱚᱡ ᱦᱚᱪᱚ ᱞᱮᱱᱟ᱾ ᱟᱨ ᱩᱱᱠᱩᱣᱟᱜ ᱫᱤᱥᱟᱹ ᱩᱭᱦᱟᱹᱨ ᱠᱟᱛᱮ ᱢᱤᱫᱴᱮᱱ ᱥᱨᱚᱫᱷᱟᱧᱡᱚᱞᱤ ᱚᱱᱩᱥᱴᱷᱟᱱ ᱛᱮᱦᱮᱧ ᱱᱚᱰᱮ ᱪᱮᱠᱟᱫᱟᱱᱤ ᱟᱛᱳ ᱨᱮ ᱦᱩᱭᱱᱟ᱾ ᱟᱨ ᱱᱚᱣᱟ ᱥᱨᱚᱫᱷᱟᱧᱡᱚᱞᱤ ᱚᱱᱩᱥᱴᱷᱟᱱ ᱥᱮᱫ ᱞᱮᱠᱟᱛᱮ ᱩᱱᱠᱩᱣᱟᱜ ᱟᱛᱢᱟ ᱡᱮᱢᱚᱱ ᱡᱟᱛᱮ ᱥᱟᱱᱛᱤᱭ ᱧᱟᱢ ᱟᱨ ᱥᱟᱨᱮᱡ ᱚᱠᱚᱭᱴᱟᱜ ᱯᱚᱨᱤᱭᱟᱞ ᱠᱚ ᱢᱮᱱᱟᱜ ᱠᱚ, ᱩᱱᱠᱩ ᱥᱟᱶᱛᱮ ᱡᱮᱞ ᱫᱚᱞ ᱥᱚᱝᱜᱚᱴᱷᱚᱱ ᱨᱮᱱ ᱡᱚᱛᱚ ᱟᱹᱭᱩᱨᱤᱭᱟᱹ ᱠᱚ ᱦᱮᱡ ᱠᱟᱛᱮ ᱩᱱᱠᱩ ᱱᱚᱣᱟ ᱥᱟᱹᱵᱤᱛ ᱠᱚ ᱨᱮᱭᱟᱜ ᱜᱚᱴᱟᱭᱮᱱᱟ, ᱡᱮᱢᱚᱱ ᱟᱯᱮ ᱮᱥᱠᱟᱨ ᱫᱚ ᱵᱟᱹᱱᱩᱜ ᱯᱮᱭᱟ, ᱟᱞᱮ ᱦᱚᱸ ᱟᱯᱮ ᱥᱟᱶ ᱢᱮᱱᱟᱜ ᱞᱮᱭᱟ, ᱟᱯᱮᱭᱟᱜ ᱥᱩᱠ ᱫᱩᱠ ᱨᱮ ᱟᱞᱮ ᱦᱚᱸ ᱥᱚᱦᱚᱫ ᱢᱮᱱᱟᱜ ᱞᱮᱭᱟ᱾ ᱟᱨ ᱱᱤᱭᱟᱹ ᱚᱠᱛᱮ ᱨᱮ ᱱᱚᱣᱟ ᱢᱤᱰᱤᱭᱟ ᱥᱮᱫ ᱞᱮᱠᱟᱛᱮ ᱛᱮᱦᱮᱧ ᱟᱥᱟᱢ ᱥᱚᱨᱠᱟᱨ ᱟᱨ BTC ᱥᱚᱨᱠᱟᱨ ᱴᱷᱮᱱ ᱱᱚᱣᱟ ᱞᱟᱹᱭ ᱥᱚᱫᱚᱨ ᱥᱮ ᱞᱟᱹᱭ ᱡᱟᱹᱦᱤᱨ ᱥᱟᱱᱟᱭᱮᱫᱤᱧ ᱠᱟᱱᱟ ᱡᱮ ᱪᱟᱞᱟᱣᱮᱱ 27 ᱥᱮᱨᱢᱟ ᱦᱩᱭᱱᱟ ᱟᱨ 25 5 ᱥᱮᱨᱢᱟ ᱨᱮᱦᱚᱸ ᱛᱮᱦᱮᱧᱟᱜ ᱫᱤᱱ ᱨᱮ ᱱᱚᱰᱮ ᱪᱮᱠᱟᱫᱷᱟᱹᱱᱤ ᱮᱥᱠᱟᱨ ᱫᱚ ᱵᱟᱝ, ᱛᱤᱱᱟᱹᱜ ᱯᱮᱭᱟ ᱡᱤᱞᱟᱹ ᱨᱮ ᱚᱱᱟ ᱫᱩᱨᱞᱟᱹᱭ ᱦᱩᱭ ᱞᱮᱱ, ᱚᱠᱚᱭ ᱦᱚᱲ ᱦᱚᱸ ᱱᱤᱛᱚᱜ ᱩᱯᱚᱡᱩᱠᱛᱚ ᱠᱷᱚᱛᱤᱯᱩᱨᱚᱱ ᱥᱚᱨᱠᱟᱨ ᱴᱷᱮᱱ ᱠᱷᱚᱱ ᱵᱟᱠᱚ ᱧᱟᱢ ᱠᱟᱫᱟ᱾ ᱩᱯᱚᱡᱩᱠᱛᱚ ᱠᱷᱚᱛᱤᱯᱩᱨᱚᱱ ᱢᱟ ᱵᱟᱠᱚ ᱧᱟᱢ ᱠᱟᱜ ᱜᱮ, ᱚᱱᱟ ᱚᱠᱟᱴᱟᱜ ᱱᱮᱭᱟᱭ ᱦᱩᱭᱩᱜ ᱡᱟᱹᱨᱩᱲ ᱛᱟᱦᱮᱸ ᱠᱟᱱᱟ, ᱱᱮᱭᱟᱭ ᱧᱟᱢ ᱡᱟᱹᱨᱩᱲ ᱛᱟᱦᱮᱸ ᱠᱟᱱᱟ, ᱩᱱᱠᱩ ᱜᱷᱟᱨᱚᱸᱡᱽ ᱨᱮᱱ ᱦᱚᱲ ᱛᱮᱦᱮᱧ ᱦᱚᱸ ᱱᱮᱭᱟᱭ ᱵᱟᱠᱚ ᱧᱟᱢ ᱠᱟᱫᱟ᱾ ᱟᱨ ᱩᱱᱠᱩ ᱜᱷᱟᱨᱚᱸᱡᱽ ᱨᱮᱱ ᱦᱚᱲ ᱱᱮᱭᱟᱭ ᱵᱟᱠᱚ ᱧᱟᱢ ᱠᱟᱜ ᱢᱚᱛᱞᱚᱵ ᱫᱚ ᱱᱚᱣᱟ ᱠᱟᱱᱟ ᱡᱮ ᱛᱮᱦᱮᱧ ᱥᱟᱱᱛᱟᱞ ᱡᱟᱹᱛ ᱱᱮᱭᱟᱭ ᱵᱟᱠᱚ ᱧᱟᱢ ᱠᱟᱫᱟ, ᱟᱹᱫᱤᱵᱟᱹᱥᱤ ᱡᱟᱹᱛ ᱱᱮᱭᱟᱭ ᱵᱟᱠᱚ ᱧᱟᱢ ᱠᱟᱫᱟ᱾ ᱱᱚᱣᱟ ᱯᱮᱭᱟ ᱰᱤᱥᱴᱨᱤᱠᱴ ᱨᱮᱱ ᱦᱚᱲ ᱠᱚ ᱥᱤᱵᱟᱹᱲ ᱦᱚᱪᱚᱭᱮᱱ, ᱥᱟᱱᱛᱷᱟᱣ ᱦᱚᱪᱚᱭᱮᱱ, ᱩᱱᱠᱩ ᱦᱚᱲ ᱱᱮᱭᱟᱭ ᱵᱟᱠᱚ ᱧᱟᱢ ᱠᱟᱫᱟ᱾ ᱟᱨ ᱡᱟᱵ ᱛᱟᱠ ᱥᱟᱱᱛᱟᱞ ᱡᱟᱹᱛ ᱥᱮ ᱱᱩᱠᱩ ᱟᱹᱫᱤᱵᱟᱹᱥᱤ ᱡᱟᱹᱛ ᱱᱮᱭᱟᱭ ᱵᱟᱠᱚ ᱧᱟᱢᱟ, ᱛᱟᱵ ᱛᱟᱠ ᱥᱚᱨᱠᱟᱨ ᱱᱚᱣᱟ ᱪᱮᱛᱟᱱ ᱨᱮ ᱠᱷᱮᱞᱟᱭ ᱤᱫᱤᱭᱟᱭ᱾ ᱟᱨ ᱚᱱᱟ ᱠᱷᱟᱹᱛᱤᱨ ᱛᱮ ᱟᱞᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱥᱚᱨᱠᱟᱨ ᱴᱷᱮᱱ ᱱᱚᱣᱟ ᱟᱨ ᱵᱤᱴᱤᱥᱤ ᱥᱚᱨᱠᱟᱨ ᱴᱷᱮᱱ ᱱᱮᱦᱚᱨ ᱱᱚᱣᱟ ᱦᱩᱭᱱᱟ ᱡᱮ ᱥᱚᱨᱠᱟᱨ ᱵᱟᱨ ᱵᱟᱨ ᱵᱚᱫᱚᱞᱚᱜ ᱠᱟᱱᱟ, ᱡᱮᱢᱚᱱ ᱱᱩᱠᱩᱣᱟᱜ ᱵᱮᱵᱚᱥᱛᱷᱟ ᱵᱚᱫᱚᱞᱚᱜ, ᱱᱩᱠᱩᱣᱟᱜ ᱟᱭᱤᱱ ᱨᱮᱭᱟᱜ ᱯᱨᱚᱠᱨᱤᱭᱟ ᱨᱮ ᱢᱤᱫᱴᱮᱱ ᱥᱚᱢᱟᱫᱷᱟᱱ ᱦᱩᱭᱩᱜ, ᱟᱨ ᱚᱱᱠᱟᱛᱮ ᱱᱩᱠᱩᱣᱟᱜ ᱚᱠᱟᱴᱟᱜ ᱩᱯᱚᱡᱩᱠᱛᱚ ᱯᱨᱟᱯᱯᱚ ᱠᱟᱱ ᱛᱟᱠᱚ, ᱚᱱᱟ ᱡᱮᱢᱚᱱ ᱠᱚ ᱧᱟᱢ, ᱱᱚᱣᱟ ᱛᱮᱦᱮᱧ ᱱᱚᱰᱮ ᱢᱤᱰᱤᱭᱟ ᱥᱮᱫ ᱠᱷᱚᱱ ᱞᱟᱹᱭ ᱥᱮᱴᱮᱨ᱾ ᱩᱱᱠᱩ ᱵᱮᱜᱚᱨ ᱦᱚᱸ ᱡᱟᱦᱟᱸᱭ ᱠᱚ ᱥᱚᱦᱤᱫ ᱟᱠᱟᱱᱟ, ᱩᱱᱠᱩ ᱜᱷᱟᱨᱚᱸᱡᱽ ᱨᱤᱱ ᱦᱚᱲ ᱠᱚᱦᱚᱸ ᱠᱚ ᱥᱚᱦᱚᱨ ᱥᱮᱴᱮᱨ ᱛᱟᱦᱮᱸ ᱠᱟᱱᱟ ᱟᱨ ᱩᱱᱠᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱢᱟᱱ ᱟᱸᱡᱽᱞᱮ ᱠᱚ ᱪᱟᱞᱟᱫ ᱠᱚᱣᱟ᱾ ᱪᱮᱫᱟᱜ ᱵᱟᱝᱢᱟ 1996 ᱥᱟᱹᱦᱤᱛ ᱨᱮ ᱩᱱ ᱢᱟᱨᱟᱝ ᱢᱤᱫᱴᱟᱝ ᱚᱜᱷᱚᱴᱚᱱ ᱜᱷᱚᱴᱟᱣ ᱞᱮᱱᱟ ᱟᱹᱫᱤᱵᱟᱹᱥᱤ ᱠᱚ ᱪᱮᱛᱟᱱ ᱨᱮ, ᱚᱱᱟ ᱩᱭᱦᱟᱹᱨ ᱵᱷᱟᱵᱽᱱᱟ ᱠᱟᱛᱮᱫ ᱜᱮ ᱩᱱᱠᱩ ᱜᱷᱟᱨᱚᱸᱡᱽ ᱨᱤᱱ ᱦᱚᱲ ᱠᱚ ᱱᱚᱝᱠᱟᱱ ᱚᱠᱛᱚ ᱨᱮ ᱦᱮᱡ ᱠᱟᱛᱮᱫ ᱩᱱᱠᱩ ᱢᱟᱱ ᱟᱸᱡᱽᱞᱮ ᱥᱟᱨᱦᱟᱣ ᱛᱟᱞᱟ ᱛᱮᱠᱚ ᱜᱚᱰ ᱡᱚᱦᱟᱨ ᱟᱠᱚᱣᱟ᱾ ᱚᱱᱟ ᱠᱷᱟᱹᱛᱤᱨ ᱜᱮ ᱛᱮᱦᱮᱧ ᱞᱮᱠᱟᱱ ᱢᱟᱦᱟ ᱢᱟᱹᱦᱤᱛ ᱫᱚ ᱚᱱᱟ ᱴᱚᱴᱷᱟ ᱨᱮ, ᱢᱮᱱᱫᱚ ᱩᱱᱠᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱩᱱᱠᱩ ᱥᱨᱚᱫᱷᱟᱧᱡᱚᱞᱤ ᱠᱚ ᱮᱢᱟ ᱠᱚᱣᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱩᱱᱠᱩ ᱱᱤᱛ ᱦᱟᱹᱵᱤᱡ ᱱᱮᱭᱟᱭ ᱵᱟᱝ ᱠᱚ ᱧᱟᱢ ᱟᱠᱟᱫᱼᱟ ᱥᱮ ᱠᱷᱚᱛᱤᱯᱩᱨᱩᱱ ᱦᱚᱸ ᱵᱟᱝ ᱠᱚ ᱧᱟᱢ ᱟᱠᱟᱫᱼᱟ᱾ ᱚᱱᱟ ᱠᱷᱟᱹᱛᱤᱨ ᱜᱚᱱᱚᱴᱷᱚᱱ ᱨᱤᱱ ᱟᱹᱜᱩᱣᱟᱱ ᱠᱚᱣᱟᱜ ᱫᱟᱹᱵᱤ ᱥᱮ ᱩᱱᱠᱩ ᱜᱷᱟᱨᱚᱸᱡᱽ ᱨᱤᱱ ᱦᱚᱲ ᱠᱚᱣᱟᱜ ᱞᱟᱹᱭ ᱵᱟᱝᱢᱟ ᱟᱥᱟᱢ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱩᱱᱠᱩ ᱠᱷᱚᱛᱤᱯᱩᱨᱩᱱ ᱮᱢ ᱥᱟᱶ ᱥᱟᱶᱛᱮ ᱡᱟᱛᱮ ᱩᱥᱟᱹᱨᱟ ᱥᱟᱺᱦᱤᱡ ᱱᱮᱭᱟᱭ ᱠᱚ ᱧᱟᱢ ᱢᱟ ᱢᱮᱱᱛᱮ ᱦᱚᱸᱠᱚ ᱫᱟᱹᱵᱤ ᱟᱠᱟᱫᱼᱟ᱾ ᱠᱚᱠᱨᱟᱡᱷᱟᱨ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱤᱥᱴ ᱥᱤᱝᱵᱷᱩᱢ ᱡᱮᱞᱟ ᱡᱟᱭᱨᱟᱢᱰᱤ ᱟᱹᱛᱩ ᱨᱮᱱᱟᱜ ᱨᱟᱥᱤ ᱴᱚᱞᱟ ᱠᱷᱚᱱ ᱰᱩᱝᱨᱤ ᱴᱚᱞᱟ ᱦᱟᱹᱵᱤᱡ ᱰᱟᱦᱟᱨ ᱵᱟᱹᱲᱤᱡ ᱜᱮᱭᱟ᱾ ᱟᱨ ᱡᱟᱦᱟᱸ ᱠᱷᱟᱹᱛᱤᱨ ᱛᱮ ᱚᱱᱟ ᱰᱟᱦᱟᱨ ᱛᱮ ᱟᱥᱟᱲ ᱥᱟᱱ ᱵᱚᱸᱜᱟ ᱚᱱᱟ ᱰᱟᱦᱟᱨ ᱛᱮ ᱪᱟᱞᱟᱜ ᱦᱤᱡᱩᱜ ᱨᱮ ᱮᱴᱠᱮᱴᱚᱬᱮ ᱦᱩᱭᱩᱜᱚᱜ ᱠᱟᱱᱟ ᱢᱮᱱᱛᱮ ᱛᱷᱟᱹᱱᱤᱛ ᱦᱚᱲ ᱠᱚᱣᱟᱜ ᱫᱟᱹᱵᱤ᱾ ᱵᱟᱰᱟᱭ ᱟᱠᱟᱱᱟ ᱡᱮ ᱵᱟᱝᱢᱟ ᱟᱭᱢᱟ ᱫᱷᱟᱣ ᱜᱮ ᱟᱠᱚᱣᱟᱜ ᱫᱟᱹᱵᱤ ᱜᱨᱟᱢ ᱯᱚᱧᱪᱟᱭᱮᱛ ᱨᱮ ᱮᱢ ᱠᱟᱛᱮ ᱨᱮᱦᱚᱸ ᱟᱠᱚᱣᱟᱜ ᱱᱚᱣᱟ ᱮᱴᱠᱮᱴᱚᱬᱮ ᱵᱟᱝ ᱥᱚᱞᱦᱮ ᱟᱠᱟᱱᱟ᱾ ᱟᱨ ᱚᱱᱟ ᱠᱷᱟᱹᱛᱤᱨ ᱜᱮ ᱛᱷᱟᱹᱱᱤᱛ ᱦᱚᱲ ᱠᱚ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ ᱨᱮᱱᱟᱜ ᱠᱚᱨᱮᱱᱟᱜ ᱟᱹᱰᱤ ᱥᱚᱢᱚᱥᱥᱟ ᱢᱮᱱᱟᱜᱼᱟ᱾ ᱱᱚᱜᱼᱚᱭ ᱧᱮᱞᱮᱫ ᱜᱮᱭᱟ ᱵᱤᱱ ᱨᱟᱹᱯᱩᱫ ᱟᱠᱟᱱᱟ᱾ ᱟᱹᱰᱤ ᱦᱚᱲ ᱠᱚ, ᱱᱮᱛᱟ ᱠᱚ, ᱮᱢᱮᱞᱮ ᱠᱚ, ᱢᱩᱠᱷᱤᱭᱟᱹ ᱠᱚᱞᱮ ᱮᱢᱟ ᱟᱠᱟᱫ ᱠᱚᱜᱮᱭᱟ, ᱢᱮᱱᱠᱷᱟᱱ ᱱᱤᱛᱚᱜ ᱫᱷᱟᱹᱨᱤᱡ ᱛᱮ ᱪᱮᱫ ᱦᱚᱸ ᱵᱟᱝ ᱜᱟᱱ ᱟᱠᱟᱱᱟ᱾ ᱟᱫᱚ ᱱᱚᱜᱼᱚᱭ ᱧᱮᱞᱮᱫ ᱜᱮᱭᱟ ᱵᱤᱱ, ᱱᱚᱣᱟ ᱯᱮᱥᱮᱱᱴ ᱠᱚ ᱤᱫᱤ ᱟᱹᱜᱩ ᱛᱮ ᱟᱹᱰᱤ ᱚᱥᱩᱵᱤᱫᱷᱟ ᱦᱩᱭᱩᱜ ᱠᱟᱱᱟ᱾ ᱟᱫᱚ ᱮᱢ ᱢᱟᱞᱮ ᱮᱢ ᱵᱟᱲᱟ ᱟᱠᱟᱫ ᱜᱮᱭᱟ, ᱟᱫᱚ ᱪᱮᱫ ᱞᱮᱠᱟ ᱪᱤᱠᱟᱹᱜ ᱠᱟᱱᱟ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱡᱷᱟᱲᱠᱷᱚᱸᱰ ᱥᱴᱮᱴ ᱤᱥᱴ ᱥᱤᱝᱵᱷᱩᱢ ᱡᱮᱞᱟ ᱵᱟᱦᱟᱨᱟᱜᱚᱲᱟ ᱨᱮᱱᱟᱜ ᱱᱮᱥᱱᱟᱞ ᱦᱟᱭᱣᱮ 33 ᱠᱷᱚᱱ ᱡᱷᱟᱹᱨᱤᱭᱟᱹ ᱦᱟᱹᱵᱤᱡ ᱰᱟᱦᱟᱨ ᱡᱩᱛᱨᱟᱹᱣ ᱠᱟᱹᱢᱤ ᱦᱚᱨᱟ ᱩᱰᱷᱟᱹᱣ ᱠᱮᱫᱟᱭ ᱵᱟᱦᱟᱨᱟᱜᱚᱲᱟ ᱮᱢᱮᱞᱮ ᱥᱚᱢᱤᱨ ᱠᱩᱢᱟᱨ ᱢᱚᱦᱟᱱᱛᱤ᱾ ᱵᱟᱰᱟᱭ ᱟᱠᱟᱱᱟ ᱡᱮ ᱵᱟᱝᱢᱟ ᱟᱭᱢᱟ ᱥᱮᱨᱢᱟ ᱠᱷᱚᱱ ᱜᱮ ᱚᱱᱟ ᱰᱟᱦᱟᱨ ᱛᱮ ᱥᱠᱩᱞ, ᱠᱚᱞᱮᱡᱽ, ᱵᱮᱝᱠ, ᱵᱞᱚᱠ ᱮᱢᱟᱱ ᱪᱟᱞᱟᱜ ᱡᱚᱦᱚᱜ ᱮᱴᱠᱮᱴᱚᱬᱮ ᱦᱩᱭᱩᱜᱚᱜ ᱠᱟᱱ ᱛᱟᱠᱚ ᱛᱟᱦᱮᱸᱫ᱾ ᱢᱮᱱᱠᱷᱟᱱ ᱱᱤᱛ ᱫᱚ ᱚᱱᱟ ᱰᱟᱦᱟᱨ ᱡᱩᱛᱨᱟᱹᱣ ᱠᱟᱹᱢᱤ ᱦᱚᱨᱟ ᱩᱰᱷᱟᱹᱣ ᱮᱱᱛᱮ ᱰᱟᱦᱟᱨ ᱛᱮ ᱦᱤᱡᱩᱜ ᱪᱟᱞᱟᱜ ᱦᱚᱲ ᱠᱚ ᱛᱟᱞᱟᱨᱮ ᱨᱟᱹᱥᱠᱟᱹ ᱨᱮᱱᱟᱜ ᱪᱤᱛᱟᱹᱨ ᱧᱮᱞ ᱧᱟᱢ ᱟᱠᱟᱱᱟ᱾ ᱱᱚᱣᱟ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱡᱤᱞᱟ ᱨᱮ ᱵᱟᱦᱨᱟᱜᱚᱲᱟ ᱯᱨᱚᱠᱷᱚᱸᱰ ᱨᱮ NH 33 ᱡᱷᱩᱨᱤᱭᱟ ᱢᱳᱲ ᱫᱷᱟᱹᱵᱤᱡ ᱛᱮ, NH 33 ᱠᱷᱚᱱ ᱡᱷᱩᱨᱤᱭᱟ ᱫᱷᱟᱹᱵᱤᱡ ᱛᱮ 3 ᱠᱤᱞᱳᱢᱤᱴᱟᱨ ᱨᱳᱰ, ᱱᱚᱣᱟ ᱪᱷᱮᱛᱨᱚ ᱨᱤᱡᱤᱡ, ᱵᱤᱫᱷᱟᱱ ᱥᱚᱵᱷᱟ ᱪᱷᱮᱛᱨᱚ ᱨᱤᱡᱤᱡ ᱮᱢᱮᱞᱮ ᱢᱟᱱᱚᱛᱟᱱ ᱥᱩᱢᱤᱨ ᱢᱟᱦᱟᱱᱛᱤ ᱜᱚᱢᱠᱮ ᱛᱟᱹᱠᱤᱱ ᱱᱚᱣᱟ ᱨᱳᱰ ᱠᱤᱱ ᱥᱤᱞᱟᱱᱟᱥ ᱠᱮᱜᱼᱟ᱾ ᱟᱹᱰᱤ ᱨᱟᱹᱥᱠᱟᱹ ᱥᱟᱞᱟᱜ ᱛᱮ ᱱᱚᱣᱟ ᱥᱤᱞᱟᱱᱟᱥ ᱯᱨᱳᱜᱨᱟᱢ ᱨᱮ ᱟᱹᱠᱤᱱ ᱛᱩᱞᱩᱡ ᱛᱮ ᱥᱟᱢᱟᱡᱤᱠ ᱠᱟᱨᱡᱚᱠᱚᱨᱛᱟ, ᱨᱟᱡᱽᱱᱤᱛᱤᱠ ᱠᱟᱨᱡᱚᱠᱚᱨᱛᱟ ᱠᱚ ᱥᱮᱴᱮᱨ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱢᱟᱱᱚᱛᱟᱱ ᱚᱥᱤᱛ ᱢᱤᱥᱨᱟ ᱜᱚᱢᱠᱮ, ᱟᱫᱤᱛ ᱯᱨᱚᱫᱷᱟᱱ ᱜᱚᱢᱠᱮ, ᱜᱩᱨᱩᱪᱚᱨᱚᱱ ᱢᱟᱨᱰᱤ ᱛᱟᱹᱠᱤᱱ, ᱥᱩᱨᱮᱱᱫᱨᱚᱱᱟᱛᱷ ᱦᱟᱸᱥᱫᱟ ᱛᱟᱹᱠᱤᱱ, ᱢᱚᱫᱚᱱ ᱢᱟᱱᱱᱟ ᱛᱟᱹᱠᱤᱱ, ᱩᱯᱚᱯᱨᱚᱢᱩᱠᱷ ᱜᱚᱢᱠᱮ ᱢᱩᱱᱱᱟ ᱦᱳᱛᱟ ᱛᱟᱹᱠᱤᱱ, ᱟᱨᱚ ᱟᱭᱢᱟ ᱜᱟᱹᱠᱷᱩᱲᱟᱱ ᱠᱚ ᱥᱮᱴᱮᱨ ᱠᱚ ᱛᱟᱦᱮᱸ ᱠᱟᱛᱮ ᱚᱱᱟ NH 33 ᱠᱷᱚᱱ ᱡᱷᱩᱨᱤᱭᱟ ᱢᱳᱲ ᱫᱷᱟᱹᱵᱤᱡ 2 ᱠᱤᱞᱳᱢᱤᱴᱟᱨ ᱨᱳᱰ ᱥᱤᱞᱟᱱᱟᱥ ᱦᱩᱭᱮᱱᱟ᱾ ᱱᱚᱣᱟ ᱨᱳᱰ ᱟᱹᱰᱤ ᱫᱤᱱ ᱠᱷᱚᱱᱟᱜ ᱟᱹᱰᱤ ᱠᱷᱟᱨᱟᱯ ᱛᱟᱦᱮᱸ ᱠᱟᱱᱟ᱾ ᱱᱚᱣᱟ ᱨᱳᱰ ᱵᱮᱱᱟᱣ ᱮᱱ ᱠᱷᱟᱱ ᱱᱚᱣᱟ ᱮᱛᱚᱛ ᱪᱷᱮᱛᱨᱚ ᱨᱤᱱ ᱦᱚᱲ ᱠᱚ ᱟᱹᱰᱤ ᱠᱚ ᱨᱟᱹᱥᱠᱟᱹᱭᱮᱱᱟ᱾ ᱱᱚᱣᱟ ᱡᱷᱩᱨᱤᱭᱟ NH 33 ᱫᱷᱟᱹᱵᱤᱡ ᱯᱟᱦᱟᱲᱟᱜᱚᱲᱟ ᱢᱩᱠᱷᱟᱞᱚᱭ ᱫᱷᱟᱹᱵᱤᱡ ᱱᱚᱣᱟ ᱨᱳᱰ ᱦᱤᱡᱩᱜ ᱫᱚ ᱟᱹᱰᱤ ᱱᱟᱯᱟᱭ ᱦᱚᱨ ᱠᱟᱱᱟ ᱟᱨ ᱱᱚᱰᱮ ᱦᱤᱡᱩᱜ ᱞᱟᱹᱠᱛᱤ ᱠᱟᱱᱟ, ᱵᱮᱱᱟᱣ ᱞᱟᱹᱠᱛᱤ ᱠᱟᱱᱟ᱾ ᱟᱨ ᱱᱤᱭᱟᱹ ᱠᱚ ᱢᱮᱱ ᱠᱟᱛᱮ ᱟᱹᱞᱤᱧ ᱯᱟᱥᱴᱟ ᱴᱷᱮᱱ ᱠᱷᱚᱱ ᱥᱟᱱᱟᱢ ᱞᱟᱥᱟᱲᱦᱮᱫ ᱡᱚᱦᱟᱨ ᱢᱮᱱ ᱠᱟᱛᱮ ᱞᱤᱧ ᱨᱚᱲ ᱞᱤᱧ ᱠᱮᱪᱮᱫ ᱠᱮᱫᱟ᱾ ᱜᱩᱨᱩᱣᱟᱨᱤ ᱥᱚᱵᱚᱨᱟᱜ ᱚᱲᱟᱜ ᱟᱹᱰᱤ ᱡᱟᱛᱟᱨ ᱠᱟᱛᱟᱨ ᱢᱮᱱᱟᱜ ᱟᱠᱟᱫᱟ᱾ ᱮᱱᱛᱮ ᱨᱮᱦᱚᱸ ᱱᱤᱛ ᱫᱷᱟᱹᱵᱤᱡ ᱛᱮ ᱩᱱᱤ ᱤᱱᱫᱤᱨᱟ ᱟᱵᱟᱥ ᱨᱮᱱᱟᱜ ᱚᱲᱟᱜ ᱵᱟᱝ ᱮ ᱧᱟᱢ ᱟᱠᱟᱫᱟ᱾ ᱟᱨ ᱚᱱᱟ ᱜᱷᱚᱴᱚᱱ ᱫᱚ ᱡᱷᱟᱲᱠᱷᱚᱸᱰ ᱤᱥᱴ ᱥᱤᱝᱵᱷᱩᱢ ᱡᱮᱞᱟ ᱢᱩᱥᱟᱵᱩᱱᱤ ᱵᱞᱚᱠ ᱨᱮᱱᱟᱜ ᱩᱯᱚᱨ ᱵᱟᱸᱫᱷᱟ ᱟᱹᱛᱩ ᱨᱮᱱᱟᱜ ᱠᱟᱱᱟ᱾ ᱵᱟᱲᱟᱭ ᱡᱚᱝ ᱠᱟᱛᱷᱟ ᱠᱟᱱᱟ ᱡᱮ ᱵᱟᱝᱢᱟ ᱟᱡᱟᱜ ᱚᱲᱟᱜ ᱨᱮ ᱦᱮᱡ ᱠᱟᱛᱮ ᱢᱮᱢᱵᱟᱨ ᱟᱸᱥ ᱮ ᱮᱢ ᱟᱠᱟᱫᱮᱭᱟ, ᱮᱱᱛᱮ ᱨᱮᱦᱚᱸ ᱱᱤᱛ ᱫᱷᱟᱹᱵᱤᱡ ᱤᱱᱫᱤᱨᱟ ᱟᱵᱟᱥ ᱚᱲᱟᱜ ᱫᱚ ᱵᱟᱝ ᱮ ᱧᱟᱢ ᱮᱫᱟ᱾ ᱟᱨ ᱡᱟᱦᱟᱸ ᱠᱷᱟᱹᱛᱤᱨ ᱨᱟᱹᱯᱩᱫ ᱟᱠᱟᱱ ᱵᱩᱥᱩᱵ ᱚᱲᱟᱜ ᱨᱮᱜᱮ ᱡᱤᱭᱚᱱ ᱠᱷᱟᱸᱰᱟᱣ ᱦᱩᱭᱩᱜ ᱠᱟᱱ ᱛᱟᱭᱟ᱾ ଜମା କରିଥିଲି ତ ଆସେ ନାହିଁ ମତେ। ଆଚ୍ଛା, ଆଉ ମୁଖିଆକେ ଜନାଇଛ? ମୁଖିଆକେ ବୋଲିଥିଲି, ହୁଏନି। ଆଚ୍ଛା, ଆଉ ଘର ଦେଖତେ ଆସିଥିଲେ କି ନା କେଉ? ଆସିছিল, କାଗଜ ତାଗଜ ସବୁ ଜମା ଦେଇଥିଲି। আচ্ছা, আর এখন এই ঘরেই থাকছো নাই? ହଁ, ଏ ଘରେ ଅଛି এখন। আচ্ছা। ଝୁପଡ଼ି। নাম কি বটে? ନାମ ଗୁରୁବାରୀ। ଗାଁও? ଉପର ବନ୍ଧା। ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Santali Special, sponsored by Nature Pure, rice bran oil and mustard oil, 100% natural and 100% healthy. Co-sponsored by Kalyani Fish Feed, faster growth and maximum farming profits.